ᱟᱵᱚ ᱥᱟᱱᱛᱟᱲ ᱥᱟᱶᱛᱟ ᱨᱮ ᱥᱟᱱᱛᱟᱲᱤ ᱥᱟᱶᱦᱮᱫ ᱨᱮᱭᱟᱜ ᱪᱮᱫ ᱮᱱᱮᱢ, ᱪᱮᱫ ᱵᱷᱩᱢᱤᱠᱟ ᱢᱮᱱᱟᱜᱼᱟ, ᱟᱵᱚ ᱥᱟᱱᱛᱟᱲ ᱥᱟᱶᱛᱟ ᱛᱚᱨᱟᱣ ᱨᱟᱠᱟᱵ ᱨᱮ ᱥᱟᱱᱛᱟᱲᱤ ᱥᱟᱶᱦᱮᱫ ᱨᱮᱭᱟᱜ ᱪᱮᱫ ᱮᱱᱮᱢ ᱢᱮᱱᱟᱜᱼᱟ, ᱱᱚᱣᱟ ᱤᱫᱤ ᱠᱟᱛᱮ ᱟᱵᱚ ᱯᱨᱮᱯᱟᱨᱮᱥᱚᱱ ᱮᱢᱟ ᱵᱚᱱᱟ ᱢᱟᱱᱚᱛᱟᱱ ᱨᱚᱛᱚᱱ ᱢᱩᱨᱢᱩ, ᱯᱨᱚᱯᱷᱮᱥᱚᱨ, ᱣᱳᱢᱮᱱᱥ ᱠᱚᱞᱮᱡᱽ, ᱢᱟᱞᱫᱟ᱾ ᱢᱟ ᱜᱚᱢᱠᱮ, ᱫᱮᱞᱟ ᱱᱚᱣᱟ ᱥᱟᱛᱟᱢ ᱤᱫᱤ ᱠᱟᱛᱮ ᱠᱷᱟᱴᱚ ᱢᱟᱪᱷᱟᱛᱮ ᱟᱢᱟᱜ ᱡᱟᱦᱟᱸ ᱥᱟᱯᱲᱟᱣ ᱟᱹᱜᱩ ᱠᱟᱫᱟ, ᱚᱱᱟ ᱱᱚᱰᱮ ᱟᱸᱡᱚᱢ ᱟᱵᱚᱱ ᱢᱟᱱᱚᱛᱟᱱ ᱨᱚᱛᱚᱱ ᱢᱩᱨᱢᱩ᱾ ᱛᱮᱦᱮᱧ ᱱᱚᱰᱮ ᱥᱚᱦᱚᱨ ᱥᱮᱴᱮᱨ ᱟᱠᱟᱱ ᱡᱚᱛᱚ ᱢᱟᱱᱚᱛᱟᱱ ᱜᱚᱢᱠᱮ ᱠᱚ, ᱥᱟᱶᱛᱮ ᱱᱟᱱᱟ ᱯᱟᱦᱴᱟ ᱠᱷᱚᱱ ᱥᱚᱦᱚᱨ ᱥᱮᱴᱮᱨ ᱟᱠᱟᱱ ᱚᱱᱚᱞᱤᱭᱟᱹ ᱡᱚᱛᱚ ᱠᱚᱜᱮ ᱤᱧ ᱯᱟᱦᱴᱟ ᱠᱷᱚᱱ ᱢᱟᱹᱱ ᱢᱟᱱᱚᱛ ᱡᱚᱦᱟᱨ ᱪᱟᱞ ᱠᱟᱛᱮ ᱢᱤᱫ ᱵᱟᱨ ᱠᱟᱛᱷᱟ ᱢᱮᱱ ᱨᱮᱱᱟᱜ ᱤᱧ ᱪᱮᱥᱴᱟᱭᱮᱫᱼᱟ᱾ ᱱᱤᱭᱟᱹ ᱞᱟᱦᱟᱨᱮ ᱢᱟᱱᱚᱛᱟᱱ ᱜᱚᱢᱠᱮ ᱞᱟᱹᱭ ᱠᱮᱫ ᱛᱟᱵᱚᱱᱟ ᱡᱮ ᱚᱞᱪᱤᱠᱤ ᱢᱤᱥᱚᱱ ᱮᱵᱚᱝ ᱚᱱᱟ ᱤᱫᱤ ᱠᱟᱛᱮ ᱡᱮ ᱠᱟᱛᱷᱟ ᱠᱚᱭ ᱨᱚᱲ ᱠᱮᱫᱟ, ᱚᱱᱟ ᱛᱟᱞᱟ ᱛᱮᱦᱚᱸ ᱦᱚᱭᱛᱳ ᱢᱤᱫ ᱵᱟᱨ ᱠᱟᱛᱷᱟ ᱡᱟᱦᱟᱸ ᱫᱚ ᱞᱟᱹᱭ ᱥᱚᱫᱚᱨ ᱠᱮᱫᱟ, ᱡᱟᱦᱟᱸ ᱫᱚ ᱤᱧᱟᱹᱜ ᱥᱟᱛᱟᱢ ᱢᱚᱫᱽᱫᱷᱮ ᱨᱮᱦᱚᱸ ᱯᱟᱲᱟᱜ ᱠᱟᱱᱟ᱾ ᱱᱚᱝᱠᱟ ᱢᱤᱫᱴᱮᱱ ᱵᱤᱥᱚᱭ ᱡᱮ ᱢᱤᱥᱚᱱ ᱚᱞᱪᱤᱠᱤ 2025 ᱟᱵᱚ ᱪᱮᱫᱟᱜ ᱵᱚᱱ ᱠᱚᱨᱟᱣ ᱮᱫᱟ, ᱟᱨ ᱢᱤᱫ ᱵᱚᱪᱷᱚᱨ ᱜᱟᱱ ᱵᱟᱹᱠᱤ ᱦᱮᱱᱟᱜᱼᱟ ᱱᱤᱭᱟᱹ ᱢᱚᱫᱽᱫᱷᱮ ᱨᱮ᱾ ᱥᱩᱫᱷᱩᱢᱟᱛᱨᱚ ᱤᱧ ᱯᱟᱴ ᱠᱟᱛᱮ ᱱᱚᱣᱟ ᱚᱝᱥᱚ ᱨᱮᱜᱮᱧ ᱪᱟᱞᱟᱜ ᱠᱟᱱᱟ ᱡᱮ ᱥᱟᱦᱤᱛᱛᱚ ᱮᱠᱪᱩᱭᱮᱞᱤ ᱥᱚᱢᱟᱡᱽ ᱨᱮ ᱪᱮᱫ ᱵᱷᱩᱢᱤᱠᱟᱭ ᱯᱟᱞᱚᱱ ᱮᱫᱟ, ᱟᱨ ᱥᱟᱱᱛᱟᱲ ᱥᱟᱦᱤᱛᱛᱚ ᱫᱚ, ᱡᱚᱛᱚ ᱥᱟᱦᱤᱛᱛᱚ ᱜᱮ ᱯᱨᱟᱭ ᱮᱠᱤ ᱨᱚᱠᱚᱢ ᱵᱷᱩᱢᱤᱠᱟ ᱜᱮ ᱯᱟᱞᱚᱱᱟ᱾ ᱛᱚ ᱥᱮ ᱠᱷᱮᱛᱨᱮ ᱯᱨᱟᱭ ᱠᱤᱪᱷᱩᱴᱟ ᱢᱤᱞ ᱦᱤᱡᱩᱜᱼᱟ ᱦᱟᱸᱜ᱾ ᱟᱨ ᱡᱮᱴᱩᱠᱩ ᱚᱝᱥᱚ ᱤᱧ ᱥᱟᱯᱲᱟᱣ ᱟᱹᱜᱩ ᱠᱟᱫᱟ, ᱛᱟᱛᱮ ᱡᱟᱹᱥᱛᱤ ᱵᱷᱟᱜᱽ ᱜᱮ ᱥᱴᱩᱰᱮᱱᱴ ᱠᱚ ᱵᱟᱠᱷᱨᱟ ᱛᱮᱜᱮ ᱢᱮᱱ ᱜᱟᱱᱚᱜᱼᱟ ᱢᱮᱱᱛᱮ᱾ ᱛᱚ ᱱᱤᱭᱟᱹ ᱢᱟᱡᱷᱠᱷᱟᱱᱮ ᱡᱩᱫᱤ ᱠᱳᱱᱳ ᱯᱚᱭᱮᱱᱴ ᱡᱟᱦᱟᱸᱭ ᱯᱮ ᱢᱚᱱᱮᱭᱮᱫ ᱠᱟᱱ ᱠᱷᱟᱡ ᱱᱚᱣᱟ ᱦᱚᱸ ᱠᱤᱪᱷᱩ ᱥᱮᱞᱮᱫ ᱠᱚᱜᱼᱟ ᱥᱮ ᱱᱚᱣᱟ ᱫᱚ ᱵᱟᱝ ᱤᱭᱟᱹ ᱠᱚᱜᱼᱟ, ᱛᱚᱵᱮ ᱞᱟᱹᱭ ᱦᱟᱸᱜ ᱛᱟᱭᱚᱢ ᱛᱮ ᱦᱟᱸᱜ ᱤᱧ ᱪᱮᱥᱴᱟᱭᱟ ᱱᱚᱣᱟ ᱠᱚ ᱟᱨᱦᱚᱸ ᱥᱩᱫᱷᱨᱟᱹᱣ ᱨᱮᱱᱟᱜ᱾ ᱥᱟᱶᱛᱮ ᱯᱨᱚᱛᱷᱚᱢᱤᱧ ᱢᱮᱱ ᱠᱟᱜ ᱜᱮ, ᱥᱟᱶᱦᱮᱫ ᱡᱮᱦᱮᱛᱩ ᱨᱳᱞ ᱠᱚ ᱢᱮᱱ ᱫᱚ ᱵᱷᱩᱢᱤᱠᱟ, ᱥᱟᱦᱤᱛᱛᱚ ᱡᱟᱦᱟᱸ ᱫᱚ ᱵᱚᱱ ᱢᱮᱛᱟᱜ ᱠᱟᱱᱟ ᱦᱚᱭᱛᱳ ᱥᱟᱶᱦᱮᱫ, ᱥᱟᱶ ᱥᱟᱶᱛᱮ ᱛᱟᱦᱮᱸ, ᱯᱨᱚᱛᱛᱮᱠᱴᱟ ᱢᱟᱱᱩᱥ, ᱢᱟᱱᱮ ᱦᱚᱲ ᱵᱷᱤᱛᱨᱤ ᱨᱮᱜᱮ ᱱᱚᱣᱟ ᱫᱚ ᱛᱟᱦᱮᱱ ᱛᱟᱵᱚᱱᱟ᱾ ᱵᱤᱥᱮᱥ ᱠᱟᱭᱛᱮ ᱤᱧ ᱧᱮᱞ ᱠᱟᱫᱟ ᱱᱚᱣᱟ ᱫᱚ ᱟᱵᱚ ᱥᱟᱱᱛᱟᱲ ᱵᱷᱤᱛᱨᱤ ᱨᱮ ᱛᱟᱦᱮᱱ ᱠᱟᱱ ᱜᱮᱭᱟ, ᱢᱟᱱᱮ ᱯᱨᱚᱛᱛᱮᱠᱴᱟ ᱦᱚᱲ ᱢᱚᱫᱽᱫᱷᱮ ᱜᱮ ᱱᱚᱣᱟ ᱵᱳᱭᱥᱤᱥᱴᱚ ᱛᱟᱦᱮᱱ ᱠᱟᱱᱟ ᱡᱮ ᱥᱨᱤᱥᱴᱤᱥᱤᱞᱚᱛᱟ, ᱡᱮ ᱥᱨᱤᱡᱚᱱ ᱠᱷᱚᱢᱚᱛᱟ ᱦᱮᱱᱟᱜ ᱛᱟᱭ ᱜᱮᱭᱟ, ᱡᱮ ᱵᱟᱝᱠᱷᱟᱱ ᱥᱮᱨᱮᱧ ᱮ ᱵᱮᱱᱟᱣ ᱮᱫᱟ, ᱵᱟᱝᱠᱷᱟᱱ ᱠᱚᱵᱤᱛᱟᱭ ᱵᱮᱱᱟᱣ ᱮᱫᱟ, ᱡᱟᱦᱟᱱᱟᱜ ᱜᱮ ᱵᱮᱱᱟᱣ ᱮᱫᱟ᱾ ᱥᱮᱴᱟ ᱳᱭ ᱮᱦᱚᱵ ᱠᱟᱛᱮ ᱦᱚᱲ ᱦᱚᱯᱚᱱ ᱨᱮᱱ ᱯᱮᱲᱟ ᱯᱚᱛᱨᱤᱠᱟ ᱠᱚ ᱮᱦᱚᱵ ᱠᱟᱛᱮ ᱛᱮᱦᱮᱧ ᱱᱚᱣᱟ ᱦᱮᱢᱟᱞ ᱟᱲᱟᱝ ᱥᱮ ᱠᱷᱚᱫᱟ, ᱡᱮᱨᱚᱠᱚᱢ ᱯᱚᱛᱨᱤᱠᱟ ᱡᱟᱦᱟᱱᱟᱜ ᱵᱚᱱ ᱧᱮᱞ, ᱥᱮ ᱢᱤᱰᱤᱞ ᱨᱮ ᱡᱟᱦᱟᱱᱟᱜ ᱯᱚᱛᱨᱤᱠᱟ ᱠᱚ ᱧᱮᱞᱚᱜ ᱠᱟᱱ ᱛᱟᱵᱚᱱᱟ, ᱥᱮ ᱵᱳᱭ ᱠᱚ ᱡᱟᱦᱟᱸ ᱧᱮᱞᱚᱜ ᱠᱟᱱ ᱛᱟᱵᱚᱱᱟ, ᱡᱟᱦᱟᱸ ᱫᱚ ᱥᱮᱭ ᱢᱤᱥᱚᱱᱟᱨᱤ ᱡᱩᱜᱽ ᱨᱮᱦᱚᱸ ᱠᱚ ᱚᱞ ᱟᱠᱟᱫ, ᱢᱟᱱᱮ 1765 ᱯᱚᱨᱮ, ᱤᱥᱴ ᱤᱱᱰᱤᱭᱟ ᱠᱳᱢᱯᱟᱱᱤ ᱯᱚᱨᱮ ᱢᱤᱥᱚᱱᱟᱨᱤ ᱠᱚ ᱡᱟᱦᱟᱸ ᱠᱚ ᱚᱞ ᱵᱟᱲᱟ ᱟᱠᱟᱫ, ᱨᱳᱢᱟᱱ ᱦᱚᱨᱚᱯ ᱦᱩᱭ ᱦᱚᱪᱚᱣᱟᱱ, ᱦᱤᱱᱫᱤ ᱦᱚᱨᱚᱯ ᱦᱩᱭ ᱦᱚᱪᱚᱣᱟᱱ, ᱟᱨ ᱡᱟᱦᱟᱱᱟᱜ ᱜᱮ ᱦᱩᱭ ᱦᱚᱪᱚᱣᱟᱱ, ᱢᱩᱞ ᱡᱮ ᱩᱫᱽᱫᱮᱥᱥᱚ ᱛᱮᱭᱟᱨᱚᱜ ᱠᱟᱱ ᱛᱟᱦᱮᱸᱱᱟ ᱥᱟᱦᱤᱛᱛᱚ ᱨᱮᱱᱟᱜ, ᱚᱱᱟᱜᱮ ᱢᱩᱞ ᱩᱫᱽᱫᱮᱥᱥᱚ ᱡᱮ ᱡᱮ ᱱᱚᱣᱟ ᱥᱚᱢᱟᱡᱽ ᱨᱮ ᱡᱟᱦᱟᱸᱭ ᱠᱚ ᱵᱚᱥᱚᱵᱟᱥ ᱮᱫᱟ, ᱡᱮ ᱥᱳᱥᱟᱭᱴᱤ ᱨᱮ ᱦᱚᱲ ᱠᱚ ᱵᱚᱥᱚᱵᱟᱥ ᱮᱫᱟ, ᱥᱮᱭ ᱦᱚᱲᱟᱜ ᱛᱤᱱᱟᱹᱜ ᱴᱟ ᱵᱷᱩᱢᱤᱠᱟ ᱯᱟᱞᱚᱱ, ᱛᱤᱱᱟᱹᱜ ᱴᱟ ᱦᱚᱲ ᱠᱚ ᱩᱱᱱᱚᱛᱤ ᱫᱟᱲᱮᱭᱟᱜ ᱠᱟᱱᱟ, ᱥᱮ ᱵᱷᱟᱹᱜᱤ ᱰᱟᱦᱟᱨ ᱨᱮ ᱛᱤᱱᱟᱹᱜ ᱦᱚᱲᱤᱧ ᱟᱹᱜᱩ ᱫᱟᱲᱮᱭᱟᱠᱚ ᱠᱟᱱᱟ᱾ ᱡᱩᱫᱤ ᱤᱧ ᱢᱚᱱᱮᱭ ᱠᱷᱟᱡ, ᱡᱩᱫᱤ ᱫᱷᱚᱨᱢᱚᱜᱚᱛᱚ ᱫᱤᱠ ᱛᱷᱮᱠᱮ ᱦᱚᱸ ᱥᱮᱴᱟ ᱡᱩᱫᱤᱧ ᱢᱚᱱᱮᱭ ᱠᱷᱟᱡ, ᱡᱮ ᱤᱝᱨᱮᱡᱽ ᱱᱚᱣᱟ ᱫᱮᱥ ᱨᱮᱠᱚ ᱦᱮᱡ ᱞᱮᱱᱟ, ᱥᱮ ᱥᱚᱢᱚᱭ ᱥᱟᱱᱛᱟᱞᱤ ᱠᱚ ᱪᱚᱨᱪᱟ ᱞᱮᱫᱟ, ᱰᱤᱠᱥᱱᱟᱨᱤ ᱦᱩᱭ ᱦᱚᱪᱚᱣᱟᱱ ᱥᱮ ᱢᱤᱫ ᱵᱟᱨ ᱠᱟᱛᱷᱟ, ᱠᱩᱫᱩᱢ ᱠᱚ ᱦᱳᱠ, ᱡᱟᱦᱟᱱᱟᱜ ᱦᱳᱠ, ᱢᱩᱞ ᱩᱫᱽᱫᱮᱥᱥᱚ ᱠᱤᱱᱛᱩ ᱢᱤᱫᱴᱮᱡ ᱜᱮ ᱛᱟᱦᱮᱸ ᱠᱟᱱᱟ, ᱡᱮ ᱦᱚᱲ ᱵᱷᱟᱹᱜᱤ ᱰᱟᱦᱟᱨ ᱛᱮ ᱟᱹᱜᱩ ᱵᱚᱱ, ᱵᱷᱟᱹᱜᱤ ᱫᱤᱥᱟᱹ ᱮᱢ, ᱱᱚᱝᱠᱟ ᱢᱤᱫᱴᱮᱡ ᱵᱷᱩᱢᱤᱠᱟ ᱛᱟᱦᱮᱸ ᱠᱟᱱᱟ᱾ ᱢᱟᱱᱮ ᱚᱸᱰᱮ ᱦᱚᱸ ᱞᱤᱴᱟᱨᱮᱪᱟᱨ ᱵᱟ ᱥᱟᱦᱤᱛᱛᱚ ᱛᱟᱦᱮᱸ ᱠᱟᱱᱟ, ᱩᱫᱽᱫᱮᱥᱥᱚ ᱫᱚ ᱚᱱᱟ ᱜᱮ ᱛᱟᱦᱮᱸ ᱠᱟᱱᱟ᱾ ᱱᱤᱛᱚᱝ ᱦᱚᱸ ᱟᱵᱚ ᱵᱚᱱ ᱪᱮᱥᱴᱟᱭᱮᱫᱟ, ᱡᱮᱴᱟ ᱢᱤᱥᱚᱱ ᱚᱞᱪᱤᱠᱤ ᱜᱚᱢᱠᱮ ᱢᱮᱱ ᱠᱮᱫ ᱜᱮᱭᱟ, ᱡᱮ ᱢᱤᱥᱚᱱ ᱚᱞᱪᱤᱠᱤ ᱨᱮ ᱚᱱᱟ ᱵᱚᱱ ᱪᱮᱥᱴᱟᱭᱮᱫᱟ ᱡᱮ ᱵᱮᱝᱜᱚᱞ, ᱵᱤᱦᱟᱨ, ᱩᱲᱤᱥᱥᱟ ᱡᱚᱛᱚ ᱠᱚ ᱡᱟᱛᱮ ᱢᱤᱫ ᱴᱷᱮᱱ ᱵᱚᱱ ᱛᱟᱦᱮᱸ ᱫᱟᱲᱮᱭᱟᱜᱼᱟ, ᱢᱤᱫ ᱡᱟᱭᱜᱟ ᱨᱮᱵᱚᱱ ᱦᱤᱡᱩᱜᱚᱜ᱾ ᱥᱮ ᱱᱚᱣᱟ ᱦᱚᱸᱭ ᱛᱩᱞᱚᱱᱟ ᱠᱮᱫᱟ ᱡᱮ ᱢᱤᱫᱴᱮᱱ ᱫᱟᱨᱮ ᱞᱮᱠᱟ ᱵᱮᱯᱟᱨ, ᱡᱮ ᱱᱚᱣᱟ ᱫᱚ ᱫᱟᱨᱮ ᱠᱟᱱᱟ, ᱛᱤᱱᱟᱹᱜ ᱮᱢ ᱪᱚᱨᱪᱟᱭᱟ, ᱛᱤᱱᱟᱹᱜ ᱮᱢ ᱡᱚᱛᱚᱱᱟ, ᱤᱱᱟᱹᱜ ᱜᱮ ᱥᱟᱜᱮᱱᱚᱜᱼᱟ, ᱚᱠᱥᱤᱡᱮᱱ ᱮ ᱮᱢᱟ, ᱥᱳᱥᱟᱭᱴᱤᱭ ᱵᱟᱧᱪᱟᱣ ᱛᱟᱵᱚᱱᱟ᱾ ᱵᱤᱥᱚᱭ ᱫᱚ ᱮᱠᱤ ᱜᱮ ᱯᱨᱟᱭ ᱯᱟᱲᱟᱜ ᱠᱟᱱᱟ, ᱡᱮ ᱯᱨᱚᱛᱛᱮᱠᱴᱟ ᱞᱤᱴᱟᱨᱮᱪᱟᱨ ᱜᱮ ᱮᱠᱤ᱾ ᱵᱤᱥᱥᱚ ᱥᱟᱦᱤᱛᱛᱚ ᱨᱮᱦᱚᱸ ᱡᱩᱫᱤ ᱵᱚᱱ ᱧᱮᱞ ᱞᱮᱠᱷᱟᱱ, ᱱᱚᱣᱟ ᱠᱚ ᱡᱮ ᱥᱟᱦᱤᱛᱛᱚ ᱡᱚᱛᱚᱴᱩᱠᱩ ᱩᱱᱱᱚᱛᱚ ᱦᱩᱭ ᱠᱟᱱᱟ, ᱛᱚᱛᱚ ᱥᱟᱦᱤᱛᱛᱚ ᱨᱮᱱ ᱦᱚᱲ ᱠᱚ ᱛᱚᱛᱚᱴᱟ ᱠᱚ ᱚᱜᱨᱚᱜᱚᱛᱤ ᱠᱟᱱᱟ, ᱠᱳᱱᱳ ᱡᱚᱱᱛᱨᱚ ᱵᱤᱫᱽᱫᱟ ᱢᱮᱱᱢᱮ ᱟᱨ ᱥᱟᱢᱨᱟᱡᱽᱡᱚᱜᱚᱛᱚ ᱫᱤᱠ ᱛᱷᱮᱠᱮ ᱢᱮᱱᱢᱮ, ᱡᱚᱛᱚ ᱜᱮ ᱯᱨᱟᱭ ᱮᱠᱤ ᱡᱟᱭᱜᱟ ᱨᱮ᱾ ᱤᱝᱨᱮᱡᱤ ᱥᱟᱦᱤᱛᱛᱚ ᱛᱮᱦᱮᱧ ᱟᱵᱚ ᱱᱚᱰᱮ ᱛᱟᱦᱮᱸ ᱠᱟᱛᱮ ᱫᱩᱲᱩᱵ ᱠᱟᱛᱮ ᱵᱚᱱ ᱜᱟᱞᱢᱟᱨᱟᱜ ᱠᱟᱱᱟ ᱥᱟᱱᱛᱟᱲ ᱥᱟᱦᱤᱛᱛᱚ ᱨᱮᱱᱟᱜ, ᱴᱷᱤᱠ ᱜᱮ, ᱠᱤᱱᱛᱩ ᱤᱝᱨᱮᱡᱤ ᱥᱟᱦᱤᱛᱛᱚ ᱛᱮᱦᱮᱧ ᱟᱡ ᱟᱵᱚ ᱵᱟᱵᱚᱱ ᱟᱲᱟᱜ ᱫᱟᱲᱮ ᱠᱟᱣᱫᱟ᱾ ᱥᱮ ᱦᱤᱱᱫᱤ ᱨᱮᱱᱟᱜ ᱦᱚᱸ ᱠᱤᱪᱷᱩ ᱣᱟᱨᱰ ᱥᱮ ᱵᱟᱝᱞᱟ ᱨᱮᱱᱟᱜ ᱦᱚᱸ ᱡᱮᱴᱟ ᱵᱚᱱ ᱨᱚᱲ ᱤᱫᱤᱭᱮᱫᱟ, ᱢᱟᱡᱷᱮ ᱢᱟᱡᱷᱮ ᱵᱚᱱ ᱵᱚᱞᱚ ᱤᱫᱤᱭᱮᱫᱟ, ᱚᱱᱟ ᱠᱚᱨᱛᱨᱤᱛᱛᱚᱭ ᱥᱟᱥᱚᱱ ᱮᱫᱟ ᱟᱵᱚ ᱥᱟᱱᱛᱟᱞᱤ ᱥᱟᱦᱤᱛᱛᱚ ᱢᱚᱫᱽᱫᱷᱮ ᱨᱮ᱾ ᱛᱚ ᱟᱵᱚ ᱥᱟᱱᱛᱟᱞᱤ ᱥᱟᱦᱤᱛᱛᱚ ᱪᱚᱨᱪᱟ ᱠᱟᱛᱮ ᱪᱮᱫᱟᱜ ᱚᱱᱟ ᱠᱚ ᱡᱟᱭᱜᱟ ᱨᱮ ᱵᱟᱵᱚᱱ ᱯᱳᱸᱪᱷᱟᱣ ᱫᱟᱲᱮᱭᱟᱜᱼᱟ, ᱡᱮ ᱡᱟᱭᱜᱟ ᱨᱮ ᱦᱚᱭᱛᱳ ᱟᱵᱚᱣᱟᱜ ᱥᱟᱦᱤᱛᱛᱚ ᱵᱟᱝ ᱯᱳᱸᱪᱷᱟᱣ ᱠᱟᱱᱟ, ᱠᱤᱝᱵᱟ ᱡᱮ ᱡᱟᱭᱜᱟ ᱨᱮᱱ ᱦᱚᱲ ᱱᱤᱛ ᱦᱚᱸ ᱚᱵᱚᱦᱮᱞᱟ ᱡᱟᱭᱜᱟ ᱨᱮ ᱦᱮᱱᱟᱜ ᱠᱚᱣᱟ, ᱡᱮ ᱚᱱᱟ ᱪᱚᱨᱪᱟ ᱨᱮ ᱵᱟᱠᱚ ᱦᱮᱡ ᱠᱟᱱᱟ᱾ ᱛᱮᱦᱮᱧ ᱵᱚᱱ ᱞᱚᱠᱠᱷᱚ ᱞᱮᱠᱷᱟᱱ ᱢᱤᱫᱴᱮᱡ ᱡᱤᱱᱤᱥ ᱡᱮᱴᱟ ᱞᱚᱠᱠᱷᱚᱜᱼᱟ ᱮᱠᱫᱚᱢ ᱚᱱᱚᱵᱚᱨᱚᱛᱚ, ᱟᱨ ᱡᱚᱛᱚ ᱵᱳᱭ ᱡᱟᱦᱟᱸ ᱩᱰᱩᱠᱚᱜ ᱠᱟᱱᱟ ᱵᱤᱵᱷᱤᱱᱱᱚ ᱥᱟᱦᱤᱛᱛᱚ ᱨᱮᱱᱟᱜ, ᱢᱟᱱᱮ ᱥᱟᱱᱛᱟᱲ ᱥᱟᱦᱤᱛᱛᱚ ᱨᱮᱱᱟᱜ, ᱡᱟᱹᱥᱛᱤ ᱵᱷᱟᱜᱽ ᱜᱮ ᱧᱮᱞᱚᱜ ᱠᱟᱱᱟ ᱠᱚᱵᱤᱛᱟ᱾ ᱟᱨ ᱠᱚᱵᱤᱛᱟ ᱨᱮᱱᱟᱜ ᱵᱤᱥᱞᱮᱥᱚᱱ ᱠᱚᱨᱛᱮ ᱜᱮᱞᱮ, ᱢᱟᱱᱮ ᱡᱟᱦᱟᱸ ᱡᱚᱠᱷᱚᱱ ᱵᱤᱥᱞᱮᱥᱚᱱᱟ ᱢᱤᱫᱴᱮᱡ ᱠᱚᱵᱤᱛᱟ, ᱢᱤᱫ ᱠᱟᱛᱷᱟ ᱨᱮ ᱟᱭᱢᱟ ᱠᱟᱛᱷᱟ ᱚᱞ ᱮᱱᱟ᱾ ᱢᱳᱴ ᱠᱟᱛᱷᱟ, ᱟᱵᱚᱣᱟᱜ ᱡᱮ ᱥᱟᱦᱤᱛᱛᱚ ᱩᱰᱩᱠᱚᱜ ᱠᱟᱱᱟ, ᱥᱮᱴᱟ ᱨᱮ ᱟᱭᱢᱟ ᱠᱟᱛᱷᱟ ᱢᱮᱱ ᱨᱮᱱᱟᱜ ᱵᱟᱹᱠᱤ ᱦᱮᱱᱟᱜᱼᱟ ᱱᱤᱛᱚᱜ, ᱡᱮᱴᱟ ᱥᱟᱱᱛᱟᱲ ᱥᱳᱥᱟᱭᱴᱤ ᱨᱮ ᱯᱳᱸᱪᱷᱟᱣ ᱨᱮᱱᱟᱜ ᱫᱚᱨᱠᱟᱨ ᱦᱮᱱᱟᱜᱼᱟ ᱟᱵᱚ ᱨᱮ᱾ ᱥᱮ ᱥᱚᱢᱟᱡᱽ ᱨᱮ ᱪᱮᱫ ᱯᱨᱚᱵᱷᱟᱵᱽ ᱯᱷᱮᱞᱟᱣ ᱫᱟᱲᱮᱭᱟᱜᱼᱟ, ᱱᱚᱣᱟ ᱵᱨᱟᱧᱪ ᱢᱟ ᱟᱭᱢᱟ ᱜᱮ ᱦᱮᱱᱟᱜᱼᱟ ᱚᱱᱟᱨᱮ, ᱡᱮ ᱠᱚᱵᱤᱛᱟ ᱦᱮᱱᱟᱜᱼᱟ, ᱜᱚᱫᱽᱫᱚ ᱦᱮᱱᱟᱜᱼᱟ, ᱱᱟᱴᱚᱠ ᱦᱮᱱᱟᱜᱼᱟ, ᱞᱟᱦᱟᱛᱮ ᱡᱟᱛᱨᱟ ᱦᱚᱸ ᱛᱮᱭᱟᱨᱚᱜ ᱠᱟᱱ ᱛᱟᱦᱮᱸ ᱥᱮ ᱥᱚᱢᱚᱭ ᱨᱮ, ᱡᱮ ᱡᱟᱛᱨᱟ ᱠᱚ ᱠᱷᱩᱵ ᱢᱤᱫ ᱥᱚᱢᱚᱭ ᱯᱨᱚᱪᱚᱞᱚᱱ ᱛᱟᱦᱮᱸ ᱠᱟᱱᱟ, ᱱᱤᱛᱚᱝ ᱦᱚᱭᱛᱳ ᱚᱱᱟ ᱞᱤᱠᱷᱤᱛᱚ ᱟᱠᱟᱨ ᱦᱚᱸ ᱦᱮᱱᱟᱜ ᱜᱮᱭᱟ ᱱᱤᱛᱚᱜ ᱚᱱᱟ ᱠᱚ᱾ ᱠᱤᱱᱛᱩ ᱚᱱᱟ ᱠᱤ ᱢᱤᱫ ᱫᱷᱟᱣ ᱦᱚᱸ ᱮᱯᱷᱮᱠᱴ ᱵᱟᱭ ᱯᱟᱲᱟᱣ, ᱢᱟᱱᱮ ᱮᱯᱷᱮᱠᱴ ᱵᱟᱝ ᱯᱟᱲᱟᱣ ᱠᱟᱱᱟ ᱥᱚᱢᱟᱡᱽ ᱨᱮ? ᱱᱤᱥᱪᱚᱭ ᱯᱟᱲᱟᱣ ᱠᱟᱱ ᱜᱮᱭᱟ᱾ ᱱᱤᱛᱚᱝ ᱠᱤ ᱠᱚᱵᱤᱛᱟ ᱵᱟᱠᱚ ᱯᱟᱲᱦᱟᱜ ᱠᱟᱱᱟ? ᱯᱟᱲᱦᱟᱜ ᱠᱟᱱ ᱜᱮᱭᱟ᱾ ᱥᱮ ᱪᱤᱠᱤ ᱛᱮ ᱦᱩᱭ ᱦᱚᱪᱚᱣᱟᱱ, ᱥᱮᱴᱟ ᱚᱱᱱᱚ ᱦᱚᱨᱚᱯ ᱛᱮ ᱦᱩᱭ ᱦᱚᱪᱚᱣᱟᱱ, ᱠᱤᱱᱛᱩ ᱱᱚᱣᱟ ᱪᱮᱠᱟ ᱛᱮ ᱵᱟᱹᱭ ᱵᱟᱹᱭ ᱛᱮᱵᱚᱱ ᱯᱳᱸᱪᱷᱟᱣ ᱫᱟᱲᱮᱭᱟᱜᱼᱟ᱾ ᱟᱨ ᱵᱟᱥᱠᱮ ᱜᱚᱢᱠᱮ ᱴᱷᱤᱠ ᱜᱮ ᱢᱮᱱ ᱠᱮᱫᱟ ᱡᱮ ᱦᱚᱞ ᱨᱮ ᱱᱤᱭᱟᱹ ᱡᱚᱛᱚ ᱦᱚᱲ ᱦᱮᱱᱟᱜ ᱵᱚᱱᱟ, ᱡᱩᱫᱤ ᱵᱚᱱ ᱠᱚᱥᱪᱤᱱᱚᱜ ᱠᱷᱟᱡ ᱱᱤᱭᱟᱹ ᱵᱚᱱ ᱢᱩᱥᱠᱤᱞᱚᱜᱼᱟ ᱡᱮ ᱛᱤᱱᱟᱹᱜ ᱦᱚᱲ ᱪᱤᱠᱤ ᱵᱚᱱ ᱵᱟᱰᱟᱭᱟ᱾ ᱪᱤᱠᱤ ᱡᱟᱦᱟᱸᱴᱟᱜ ᱜᱮ ᱦᱩᱭ ᱦᱚᱪᱚᱣᱟᱱ, ᱠᱤᱱᱛᱩ ᱥᱟᱦᱤᱛᱛᱚ ᱪᱚᱨᱪᱟ ᱚᱱᱛᱚᱛᱚ ᱵᱚᱱ ᱠᱚᱨᱟᱣ ᱦᱚᱪᱚᱣᱟᱱ᱾ ᱡᱚᱠᱷᱚᱱ ᱯᱨᱚᱛᱷᱚᱢ ᱤᱧ ᱱᱤᱡᱮ ᱡᱚᱛᱚᱧ ᱚᱞᱮᱫ ᱠᱟᱱ ᱛᱟᱦᱮᱸᱫ ᱡᱚᱠᱷᱚᱱ ᱠᱚᱵᱤᱛᱟ ᱠᱚ, ᱛᱚᱠᱷᱚᱱ ᱤᱧ ᱠᱤᱱᱛᱩ ᱵᱟᱝᱞᱟ ᱛᱮᱜᱮᱧ ᱚᱞᱮᱫ ᱠᱟᱱ ᱛᱟᱦᱮᱸᱫ᱾ ᱱᱤᱛᱚᱝ ᱟᱫᱚ ᱪᱚᱨᱪᱟ ᱦᱩᱭᱩᱜ ᱠᱟᱱ ᱛᱮ ᱵᱟᱹᱭ ᱵᱟᱹᱭ ᱛᱮ ᱡᱮ ᱪᱤᱠᱤ ᱛᱮᱦᱚᱸ ᱱᱤᱛᱚᱝ ᱤᱧ ᱪᱚᱨᱪᱟᱭᱮᱫᱟ᱾ ᱚᱱᱟᱴᱟᱜ ᱚᱱᱛᱚᱛᱚ ᱪᱚᱨᱪᱟ ᱦᱩᱭᱩᱜ ᱠᱟᱱ ᱛᱮ ᱪᱤᱠᱟᱹᱛᱮ ᱤᱧ ᱚᱞ ᱫᱟᱲᱮᱭᱟᱜ ᱠᱟᱱᱟ, ᱡᱮ ᱪᱤᱠᱤᱧ ᱧᱮᱞ ᱴᱷᱤᱠ ᱮᱫᱟ, ᱵᱩᱜᱤ ᱵᱟᱹᱲᱤᱡ ᱤᱧ ᱵᱩᱡᱷᱟᱹᱣ ᱧᱟᱢ ᱫᱟᱲᱮᱭᱟᱜ ᱠᱟᱱᱟ, ᱥᱮ ᱱᱟᱣᱟ ᱯᱚᱛᱨᱤᱠᱟ ᱤᱧ ᱯᱟᱲᱦᱟᱣ ᱫᱟᱲᱮᱭᱟᱜ ᱠᱟᱱᱟ᱾ ᱥᱮᱭ ᱥᱩᱛᱨᱚ ᱫᱷᱚᱨᱮ ᱱᱚᱣᱟ ᱠᱚ ᱥᱟᱦᱤᱛᱛᱚ ᱡᱚᱛᱚ ᱨᱮᱱᱟᱜ ᱵᱨᱟᱧᱪ, ᱜᱚᱫᱽᱫᱚ, ᱱᱟᱴᱚᱠ, ᱠᱚᱵᱤᱛᱟ, ᱪᱷᱚᱲᱟ, ᱫᱷᱟᱫᱟ ᱡᱟ ᱦᱮᱱᱟᱜ, ᱥᱮ ᱛᱮᱦᱮᱧ ᱦᱚᱸ ᱩᱪᱷᱟᱹᱱ ᱨᱮᱱᱟᱜ ᱠᱤᱪᱷᱩ ᱯᱚᱛᱨᱤᱠᱟ ᱡᱮᱴᱟ ᱵᱳᱭ ᱟᱠᱟᱨ ᱯᱨᱚᱠᱟᱥ ᱨᱮᱱᱟᱜ ᱡᱮᱴᱟ, ᱢᱟᱱᱮ ᱥᱮᱨᱮᱧ ᱯᱩᱛᱷᱤ ᱡᱮᱴᱟ ᱠᱚ ᱚᱞ ᱟᱠᱟᱫᱼᱟ, ᱱᱚᱣᱟ ᱥᱟᱦᱤᱛᱛᱚ ᱨᱮᱱᱟᱜ ᱢᱤᱫᱴᱮᱱ ᱚᱝᱜᱚ ᱢᱚᱫᱽᱫᱷᱮ ᱨᱮᱜᱮ ᱯᱟᱲᱟᱜ ᱠᱟᱱᱟ᱾ ᱱᱚᱣᱟ ᱛᱤᱱᱟᱹᱜᱴᱟ ᱯᱨᱚᱵᱷᱟᱵᱽ ᱯᱟᱲᱟᱣ ᱫᱟᱲᱮᱭᱟᱜᱼᱟ? ᱟᱵᱚ ᱡᱮᱦᱮᱛᱩ ᱵᱚᱱ ᱢᱮᱱᱟ ᱡᱮ ᱢᱤᱫᱴᱮᱡ ᱥᱳᱥᱟᱭᱴᱤ ᱨᱮ, ᱢᱤᱫᱴᱮᱡ ᱥᱟᱶᱛᱟ ᱨᱮᱱᱟᱜ ᱟᱹᱨᱥᱤ ᱡᱮᱦᱮᱛᱩ ᱞᱤᱴᱟᱨᱮᱪᱟᱨ ᱵᱟ ᱚᱱᱟ ᱨᱮᱱᱟᱜ ᱥᱟᱦᱤᱛᱛᱚ ᱠᱟᱱᱟ, ᱛᱚ ᱥᱩᱛᱚᱨᱟᱝ ᱚᱱᱟ ᱥᱟᱦᱤᱛᱛᱚ ᱛᱚᱠᱷᱚᱱ ᱜᱮ ᱥᱟᱨᱛᱷᱚᱠᱚᱜᱼᱟ ᱡᱩᱫᱤ ᱚᱱᱟ ᱥᱟᱦᱤᱛᱛᱚ ᱚᱱᱟ ᱥᱳᱥᱟᱭᱴᱤ ᱠᱤᱪᱷᱩᱴᱟᱭ ᱪᱮᱧᱡᱽ ᱫᱟᱲᱮᱭᱟᱜ ᱠᱷᱟᱡ᱾ ᱡᱮᱦᱮᱛᱩ ᱵᱟᱝᱞᱟ ᱨᱮᱦᱚᱸ, ᱵᱟᱝᱞᱟ ᱨᱮ ᱠᱤᱪᱷᱩ ᱯᱨᱚᱥᱚᱝᱜᱚᱧ ᱴᱟᱱᱟᱣ ᱟᱹᱜᱩᱭ ᱜᱮᱭᱟ ᱱᱚᱰᱮ ᱫᱚ᱾ ᱢᱟᱬᱤᱠ ᱵᱚᱱᱫᱳᱯᱟᱫᱷᱭᱟᱭ ᱢᱤᱫ ᱠᱟᱛᱷᱟ ᱢᱮᱱᱫᱟ ᱡᱮ ᱡᱩᱫᱤ ᱥᱚᱢᱟᱡᱽ ᱨᱮᱱᱟᱜ ᱵᱟᱹᱧ ᱤᱭᱟᱹ ᱫᱟᱲᱮᱭᱟᱜ ᱠᱷᱟᱡ, ᱞᱟᱵᱷ ᱫᱟᱲᱮᱭᱟᱜ ᱠᱷᱟᱡ, ᱛᱟᱦᱚᱞᱮ ᱚᱞ ᱠᱟᱛᱮ ᱞᱟᱵᱷ ᱵᱟᱹᱱᱩᱜᱼᱟ᱾ ᱥᱮ ᱨᱚᱵᱤᱱᱫᱨᱚᱱᱟᱛᱷ ᱦᱚᱸ ᱱᱚᱛᱮ ᱢᱮᱱᱮᱫ ᱠᱟᱱ ᱜᱮᱭᱟ ᱡᱮ ᱢᱟᱛᱨᱤᱵᱷᱟᱥᱟ ᱢᱟᱛᱨᱤᱫᱩᱜᱽᱫᱷᱚ ᱥᱚᱢᱚ᱾ ᱱᱤᱡᱮᱨᱟᱜ ᱵᱷᱟᱥᱟ ᱛᱮ ᱢᱤᱫᱴᱮᱱ ᱜᱤᱫᱽᱨᱟᱹ ᱡᱚᱠᱷᱚᱱᱮ ᱦᱟᱨᱟᱜ ᱠᱟᱱᱟ, ᱛᱚᱠᱷᱚᱱ ᱱᱤᱡᱮᱨᱟᱜ ᱵᱷᱟᱥᱟ, ᱱᱤᱡᱮᱨᱟᱜ ᱡᱮᱴᱟ ᱥᱤᱠᱷᱱᱟᱹᱛ, ᱡᱚᱠᱷᱚᱱ ᱯᱨᱚᱛᱷᱚᱢ ᱜᱚᱜᱚᱭ ᱦᱚᱦᱚᱭᱮᱫᱟ, ᱵᱟᱵᱟᱭ ᱦᱚᱦᱚᱭᱮᱫᱟ, ᱛᱟᱨᱯᱚᱨᱮᱢ ᱰᱟᱭᱵᱷᱟᱨᱴ ᱜᱚᱫ ᱠᱟᱭ ᱠᱟᱱᱟ, ᱵᱟᱝᱞᱟᱭ ᱛᱩᱢᱤ ᱯᱚᱲᱚ, ᱠᱚᱛᱮ ᱠᱟᱠ, ᱵᱚᱛᱮ, ᱦᱟᱱᱟ ᱱᱟᱣᱟ ᱪᱮᱫ ᱟᱭ ᱠᱟᱱᱟ᱾ ᱛᱚ ᱡᱩᱫᱤ ᱩᱱᱤ ᱯᱨᱚᱛᱷᱚᱢ ᱠᱷᱚᱡ ᱜᱮ ᱡᱩᱫᱤ ᱱᱚᱣᱟ ᱠᱚᱨᱟᱣ ᱞᱮᱠᱷᱟᱡ, ᱢᱤᱫᱴᱮᱱ ᱥᱳᱥᱟᱭᱴᱤ ᱯᱩᱨᱟᱹᱴᱟ ᱜᱮ ᱚᱱᱮᱠᱴᱟ ᱜᱮ ᱪᱮᱧᱡᱽ ᱦᱩᱭᱩᱜᱼᱟ᱾ ᱡᱮ ᱱᱤᱡᱮᱨ ᱢᱚᱫᱽᱫᱷᱮ ᱨᱮ, ᱱᱤᱡᱮᱨ ᱥᱟᱦᱤᱛᱛᱚ ᱢᱚᱫᱽᱫᱷᱮ ᱨᱮ, ᱱᱤᱡᱮᱨ ᱥᱚᱢᱟᱡᱽ ᱢᱚᱫᱽᱫᱷᱮ ᱨᱮ ᱡᱮ ᱥᱚᱵᱫᱚ ᱜᱩᱞᱳ ᱟᱵᱚ ᱥᱮᱱ ᱛᱮ ᱵᱟᱵᱚᱱ ᱧᱟᱢ ᱮᱫᱟ᱾ ᱢᱟᱱᱮ ᱛᱮᱦᱮᱧ ᱡᱚᱠᱷᱚᱱ ᱯᱨᱚᱛᱷᱚᱢ ᱤᱧ ᱯᱟᱲᱦᱟᱜ ᱠᱟᱱᱟ ᱚᱞ ᱪᱤᱠᱤ ᱥᱮ ᱡᱟᱦᱟᱱᱟᱜ ᱚᱱᱟ ᱥᱟᱦᱤᱛᱛᱚᱧ ᱯᱟᱲᱦᱟᱜ ᱠᱟᱱᱟ, ᱛᱚᱠᱷᱚᱱ ᱫᱚ ᱟᱹᱲᱟᱹ ᱪᱮᱫ ᱠᱚ ᱢᱮᱛᱟᱜᱼᱟ, ᱟᱹᱭᱟᱹᱛ ᱪᱮᱫ ᱠᱚ ᱢᱮᱛᱟᱜᱼᱟ, ᱛᱚ ᱱᱚᱣᱟ ᱫᱚ ᱯᱨᱚᱛᱷᱚᱢ ᱨᱮ ᱠᱟᱹᱴᱤᱡ ᱨᱮᱫᱚ ᱵᱟᱵᱚᱱ ᱵᱩᱡᱷᱟᱹᱣ ᱫᱟᱲᱮᱭᱟᱜ ᱠᱟᱱᱟ, ᱯᱚᱨᱮ ᱞᱟᱹᱴᱩ ᱠᱟᱛᱮ ᱟᱨᱦᱚᱸ ᱫᱤᱛᱤᱭᱚ ᱵᱟᱨ ᱵᱚᱱ ᱪᱚᱨᱪᱟᱭᱮᱫᱟ᱾ ᱚᱲᱟᱜ ᱠᱷᱚᱡ ᱦᱚᱸ ᱡᱩᱫᱤ ᱱᱚᱣᱟ ᱠᱚ ᱢᱟᱱᱮ ᱪᱚᱨᱪᱟ ᱥᱩᱨᱩ ᱞᱮᱱᱠᱷᱟᱱ, ᱛᱟᱦᱚᱞᱮ ᱢᱤᱫᱴᱤᱡ ᱜᱤᱫᱽᱨᱟᱹ ᱯᱨᱚᱛᱷᱚᱢ ᱠᱷᱚᱡ ᱱᱤᱡᱮᱨ ᱥᱳᱥᱟᱭᱴᱤ ᱨᱮᱱᱟᱜ ᱡᱮᱜᱩᱞᱳ ᱥᱚᱵᱫᱚ ᱦᱮᱱᱟᱜᱼᱟ, ᱥᱮᱭ ᱥᱚᱵᱫᱚ ᱜᱩᱞᱳ ᱵᱟᱲᱟᱭ ᱧᱟᱢ ᱮᱫᱟ, ᱥᱮ ᱪᱮᱫ ᱞᱮᱠᱟ ᱥᱮᱱᱴᱮᱱᱥ ᱛᱮᱭᱟᱨᱚᱜ ᱠᱟᱱᱟ, ᱱᱚᱣᱟ ᱠᱚ ᱥᱚᱢᱯᱚᱨᱠᱮ ᱫᱷᱟᱨᱚᱱᱟ ᱛᱮᱭᱟᱨᱚᱜ ᱠᱟᱱ ᱛᱟᱭᱟ᱾ ᱠᱤᱝᱵᱟ ᱥᱟᱣᱩᱛᱷ ᱥᱮᱫ ᱡᱮ ᱥᱟᱦᱤᱛᱛᱚ ᱨᱚᱪᱚᱱᱟᱜ ᱠᱟᱱᱟ, ᱥᱮᱴᱟ ᱱᱚᱨᱛᱷ ᱨᱮᱱ ᱡᱟᱦᱟᱸᱭ ᱠᱚ ᱯᱟᱲᱦᱟᱜ ᱠᱟᱱᱟ, ᱛᱚᱠᱷᱚᱱ ᱪᱤᱠᱟᱹᱜ ᱠᱟᱱᱟ, ᱚᱱᱛᱮᱱᱟᱜ ᱠᱤᱪᱷᱩ ᱱᱟᱣᱟ ᱱᱟᱣᱟ ᱥᱚᱵᱫᱚ ᱥᱮ ᱱᱚᱛᱮᱱ ᱡᱟᱦᱟᱸ ᱠᱚ ᱚᱞ ᱮᱫᱟ, ᱱᱚᱛᱮᱱᱟᱜ ᱠᱤᱪᱷᱩ ᱱᱟᱣᱟ ᱥᱚᱵᱫᱚ, ᱥᱮᱴᱟ ᱦᱩᱭ ᱫᱟᱲᱮᱭᱟᱜᱼᱟ ᱚᱱᱱᱚ ᱥᱟᱦᱤᱛᱛᱚ ᱠᱤᱝᱵᱟ ᱚᱱᱱᱚ ᱞᱮᱝᱜᱩᱭᱮᱡᱽ ᱮᱯᱷᱮᱠᱴ ᱛᱮ ᱥᱮᱴᱟ ᱪᱟᱞᱟᱜ ᱠᱟᱱᱟ᱾ ᱱᱚᱣᱟ ᱠᱚ ᱡᱤᱱᱤᱥ ᱠᱤᱱᱛᱩ ᱯᱚᱨᱚᱥᱯᱚᱨ ᱟᱫᱟᱱ ᱯᱨᱚᱫᱟᱱᱚᱜ ᱠᱟᱱᱟ, ᱵᱚᱨᱚᱧᱪᱚ ᱢᱤᱫᱴᱮᱡ ᱥᱤᱢᱤᱞᱟᱨᱤᱴᱤ ᱡᱟᱭᱜᱟ ᱨᱮ ᱦᱤᱡᱩᱜ ᱠᱟᱱ ᱛᱟᱵᱚᱱᱟ ᱡᱮ ᱢᱤᱫᱴᱮᱡ ᱜᱮ ᱞᱮᱝᱜᱩᱭᱮᱡᱽ ᱵᱚᱱ ᱛᱮᱭᱟᱨᱟ ᱥᱮ ᱢᱟᱱᱮ ᱵᱷᱟᱹᱜᱤ ᱡᱟᱭᱜᱟ ᱨᱮᱵᱚᱱ ᱯᱳᱸᱪᱷᱟᱣ ᱫᱟᱲᱮᱭᱟᱜ ᱠᱟᱱᱟ ᱡᱮ ᱱᱚᱣᱟ ᱠᱚ ᱥᱚᱵᱫᱚ ᱫᱚ ᱟᱵᱚᱣᱟᱜ ᱫᱚ ᱵᱟᱝ ᱠᱟᱱᱟ, ᱱᱚᱣᱟ ᱫᱚᱵᱚᱱ ᱵᱚᱞᱚᱭᱮᱫᱟ, ᱱᱚᱣᱟ ᱠᱚ ᱡᱟᱭᱜᱟ ᱨᱮᱵᱚᱱ ᱯᱳᱸᱪᱷᱟᱣ ᱫᱟᱲᱮᱭᱟᱜ ᱠᱟᱱᱟ᱾ ᱱᱚᱣᱟ ᱠᱚ ᱢᱟᱫᱽᱫᱷᱚᱢ ᱛᱮ ᱢᱩᱞ ᱡᱮ ᱡᱤᱱᱤᱥᱴᱟ ᱜᱷᱚᱴᱟᱜ ᱠᱟᱱᱟ, ᱯᱨᱚᱛᱷᱚᱢᱚᱛᱚ ᱢᱮᱱᱟ ᱵᱮᱠᱛᱤᱜᱚᱛᱚ ᱪᱤᱱᱛᱟᱹ ᱵᱷᱟᱵᱽᱱᱟ ᱡᱮᱴᱟ, ᱮᱵᱚᱝ ᱵᱮᱠᱛᱤ ᱥᱨᱤᱡᱚᱱᱥᱤᱞᱚᱛᱟ, ᱢᱟᱱᱮ ᱤᱧ ᱢᱤᱫᱴᱮᱡ ᱜᱚᱫᱽᱫᱚᱧ ᱛᱮᱭᱟᱨ ᱮᱫᱟ, ᱥᱮ ᱢᱤᱫᱴᱮᱡ ᱠᱚᱵᱤᱛᱟ, ᱢᱤᱫᱴᱮᱡ ᱜᱚᱞᱯᱚ ᱢᱤᱫᱴᱮᱡ ᱤᱧ ᱚᱞ ᱮᱫᱟ, ᱛᱚᱠᱷᱚᱱ ᱤᱧᱟᱹᱜ ᱵᱚᱦᱚᱜ ᱨᱮ ᱡᱚᱛᱚᱴᱩᱠᱩ ᱯᱨᱚᱛᱷᱚᱢ ᱵᱟᱨᱤᱧ ᱚᱞ ᱮᱫᱟ, ᱯᱨᱚᱛᱷᱚᱢ ᱡᱮ ᱠᱚᱵᱤᱛᱟᱧ ᱚᱞ ᱮᱫᱟ ᱮᱵᱚᱝ ᱫᱤᱛᱤᱭᱚ ᱵᱟᱨ ᱡᱮ ᱠᱚᱵᱤᱛᱟᱧ ᱚᱞ ᱮᱫᱟ, ᱱᱤᱭᱟᱹ ᱢᱚᱫᱽᱫᱷᱮ ᱨᱮ ᱠᱤᱱᱛᱩ ᱚᱱᱮᱠ ᱯᱟᱨᱛᱷᱚᱠᱠᱚ ᱠᱟᱱᱟ᱾ ᱡᱚᱠᱷᱚᱱ ᱥᱟᱱᱛᱟᱲᱤ ᱱᱤᱡᱮᱨ ᱵᱷᱟᱥᱟ ᱛᱮ ᱡᱚᱠᱷᱚᱱ ᱪᱚᱨᱪᱟᱭᱮᱫᱟ, ᱛᱚᱠᱷᱚᱱ ᱠᱤᱱᱛᱩ ᱟᱨᱦᱚᱸ ᱥᱨᱤᱥᱴᱤ ᱨᱮᱱᱟᱜ ᱟᱨᱦᱚᱸ ᱰᱤᱯ ᱞᱤᱧ ᱵᱚᱞᱚ ᱫᱟᱲᱮᱭᱟᱜ ᱠᱟᱱᱟ᱾ ᱮᱵᱚᱝ ᱤᱧ ᱡᱮ ᱣᱟᱨᱰ ᱦᱚᱭᱛᱳ ᱛᱚᱠᱷᱚᱱ ᱵᱟᱹᱧ ᱵᱮᱵᱚᱦᱟᱨ ᱫᱟᱲᱮ ᱠᱟᱫᱟ, ᱱᱤᱛᱚᱜ ᱟᱨᱤᱧ ᱢᱚᱱᱮᱭᱮᱫᱟ ᱡᱮ ᱱᱚᱣᱟ ᱦᱚᱭᱛᱳ ᱱᱚᱣᱟ ᱣᱟᱨᱰ ᱱᱚᱣᱟ ᱯᱟᱨᱯᱷᱮᱠᱴ ᱠᱚᱜᱼᱟ, ᱠᱤᱝᱵᱟ ᱱᱤᱭᱟᱹ ᱢᱟᱫᱽᱫᱷᱚᱢ ᱛᱮ ᱥᱚᱢᱟᱡᱽ ᱨᱮ ᱢᱤᱫᱴᱮᱡ ᱡᱟᱭᱜᱟ ᱨᱮ ᱠᱟᱹᱢᱤ ᱨᱮ ᱞᱟᱜᱟᱜᱼᱟ ᱱᱚᱣᱟ ᱥᱟᱦᱤᱛᱛᱚ, ᱠᱤᱝᱵᱟ ᱡᱟᱦᱟᱸᱭ ᱱᱚᱣᱟ ᱠᱚᱵᱤᱛᱟ ᱤᱧᱟᱹᱜ ᱯᱟᱲᱦᱟᱣ ᱞᱮᱠᱷᱟᱱ ᱤᱧᱟᱹᱜ ᱢᱚᱱ ᱚᱱᱛᱚᱨ ᱨᱮᱱᱟᱜ ᱡᱮᱴᱟ ᱤᱧᱟᱹᱜ ᱢᱮᱱ ᱨᱮᱱᱟᱜ ᱠᱟᱛᱷᱟ, ᱥᱮᱴᱟ ᱦᱚᱭᱛᱳ ᱟᱨ ᱢᱤᱫ ᱦᱚᱲᱮ ᱯᱟᱲᱦᱟᱜ ᱠᱟᱱᱟ᱾ ᱱᱚᱣᱟ ᱠᱤᱱᱛᱩ ᱪᱤᱱᱛᱟᱹ ᱵᱷᱟᱵᱽᱱᱟ ᱮᱠᱤ ᱡᱟᱭᱜᱟ ᱨᱮ ᱦᱤᱡᱩᱜᱚᱜ ᱠᱟᱱᱟ᱾ ᱮᱵᱚᱝ ᱜᱚᱴᱟ ᱥᱳᱥᱟᱭᱴᱤ ᱨᱮᱱᱟᱜ ᱢᱤᱫᱴᱮᱡ ᱩᱱᱱᱚᱛᱤ, ᱯᱞᱟᱥ ᱥᱟᱦᱤᱛᱛᱚ ᱨᱮᱱᱟᱜ ᱢᱤᱫᱴᱮᱡ ᱩᱱᱱᱚᱛᱤ, ᱥᱟᱶᱛᱮ ᱱᱚᱣᱟ ᱫᱤᱥᱚᱢ ᱨᱮᱱᱟᱜ ᱢᱤᱫᱴᱮᱡ ᱩᱱᱱᱚᱛᱤ ᱦᱚᱸ ᱠᱤᱱᱛᱩ ᱱᱚᱣᱟ ᱞᱮᱝᱜᱩᱭᱮᱡᱽ ᱢᱟᱫᱽᱫᱷᱚᱢ ᱛᱮ ᱠᱤᱱᱛᱩ ᱩᱴᱷᱮ ᱦᱤᱡᱩᱜᱚᱜ ᱠᱟᱱ ᱛᱟᱵᱚᱱᱟ᱾ ᱮᱪᱷᱟᱲᱟᱣ ᱯᱚᱛᱨᱤᱠᱟ ᱨᱮᱱᱟᱜ ᱠᱟᱛᱷᱟ ᱠᱤᱪᱷᱩᱧ ᱢᱮᱱ ᱠᱟᱜ ᱜᱮ, ᱡᱮ ᱯᱚᱛᱨᱤᱠᱟ ᱠᱚ ᱞᱟᱦᱟᱛᱮ ᱪᱚᱨᱪᱟ ᱦᱩᱭᱩᱜ ᱠᱟᱱ ᱛᱟᱦᱮᱸᱜᱼᱟ, ᱡᱮ ᱵᱟᱝᱞᱟ ᱢᱟᱫᱽᱫᱷᱚᱢ ᱛᱮ ᱪᱟᱞᱟᱜ ᱠᱟᱱ ᱛᱟᱦᱮᱸᱜᱼᱟ, ᱱᱤᱛᱚᱝ ᱡᱚᱛᱷᱮᱥᱴᱚ ᱢᱟᱱᱮ ᱪᱚᱨᱪᱟ ᱪᱟᱞᱟᱜ ᱠᱟᱱᱟ ᱡᱮ ᱪᱤᱠᱤ ᱛᱮ ᱡᱟᱛᱮ ᱱᱚᱣᱟ ᱯᱚᱛᱨᱤᱠᱟ ᱠᱚ ᱯᱨᱚᱠᱟᱥᱚᱜᱼᱟ ᱟᱨᱠᱤ᱾ ᱱᱚᱛᱮ ᱧᱮᱞᱮᱫ ᱠᱟᱱ ᱜᱮᱭᱟᱵᱚᱱ ᱥᱮ ᱱᱤᱭᱟᱹ ᱨᱮᱱᱟᱜ ᱩᱛᱛᱚᱨ ᱫᱤᱱᱟᱡᱽᱯᱩᱨ ᱫᱤᱱ ᱱᱚᱛᱮ ᱦᱚᱸ ᱩᱰᱩᱠᱚᱜ ᱠᱟᱱ ᱜᱮᱭᱟ ᱱᱚᱣᱟ ᱯᱚᱛᱨᱤᱠᱟ ᱠᱚ᱾ ᱮᱵᱟᱨ ᱱᱚᱣᱟ ᱥᱟᱦᱤᱛᱛᱚ ᱨᱮᱱᱟᱜ ᱡᱮ ᱟᱵᱚ ᱡᱮ ᱩᱯᱟᱫᱟᱱ ᱵᱟ ᱢᱮᱴᱮᱨᱤᱭᱟᱞ ᱡᱮᱜᱩᱞᱳ ᱦᱮᱱᱟᱜ ᱛᱟᱵᱚᱱᱟ, ᱢᱮᱱᱢᱮ ᱠᱚᱵᱤᱛᱟ, ᱜᱚᱫᱽᱫᱚ ᱪᱷᱟᱲᱟ ᱵᱟᱫ ᱠᱟᱛᱮ ᱥᱚᱢᱟᱡᱽ ᱨᱮ ᱵᱤᱵᱷᱤᱱᱱᱚ ᱡᱟᱭᱜᱟ ᱨᱮ ᱡᱮᱴᱟ ᱠᱟᱹᱴᱤᱡ ᱜᱤᱫᱽᱨᱟᱹ ᱜᱩᱞᱳ, ᱜᱤᱫᱽᱨᱟᱹ ᱪᱷᱚᱲᱟ ᱡᱮᱴᱟ ᱠᱟᱹᱴᱤᱡ ᱨᱮ ᱦᱚᱭᱛᱳ ᱚᱱᱟ ᱵᱳᱭ ᱚᱱᱟ ᱠᱚᱵᱚᱱ ᱯᱟᱲᱦᱟᱣ ᱠᱟᱜᱼᱟ, ᱵᱳᱭ ᱪᱟᱪᱟ ᱰᱤᱰᱟᱹ ᱵᱚᱞᱮ ᱢᱤᱫᱴᱮᱱ ᱵᱳᱭ ᱛᱟᱦᱮᱸ ᱠᱟᱱᱟ᱾ ᱱᱚᱣᱟ ᱠᱚ ᱵᱳᱭ ᱠᱚᱨᱮ ᱡᱮᱜᱩᱞᱳ ᱞᱟᱦᱟ ᱛᱮᱱᱟᱜ ᱡᱮ ᱠᱟᱛᱷᱟ ᱨᱮᱱᱟᱜ ᱢᱤᱫᱴᱮᱡ ᱡᱮ ᱛᱚᱞ, ᱢᱤᱫᱴᱮᱡ ᱥᱮᱱᱴᱮᱱᱥ ᱜᱟᱹᱛᱷᱱᱤ ᱢᱤᱫᱴᱮᱡ ᱯᱨᱚᱭᱟᱥ ᱡᱮᱴᱟ, ᱟᱨ ᱱᱤᱛᱚᱝ ᱠᱤᱱᱛᱩ ᱚᱱᱟ ᱠᱚ ᱵᱟᱹᱭ ᱵᱟᱹᱭ ᱛᱮ ᱱᱤᱛᱚᱝ ᱟᱫᱚᱜᱚᱜ ᱠᱟᱱ ᱛᱟᱵᱚᱱᱟ᱾ ᱡᱩᱫᱤ ᱥᱟᱦᱤᱛᱛᱚ ᱵᱚᱱ ᱪᱚᱨᱪᱟ ᱞᱮᱠᱷᱟᱡ, ᱛᱟᱦᱚᱞᱮ ᱦᱚᱭᱛᱳ ᱚᱱᱟ ᱠᱚ ᱥᱟᱦᱤᱛᱛᱚ ᱨᱮᱱᱟᱜ ᱯᱩᱨᱳᱱᱳ ᱡᱮᱜᱩᱞᱳ ᱢᱮᱴᱮᱨᱤᱭᱟᱞᱥ ᱦᱮᱱᱟᱜ ᱛᱟᱵᱚᱱᱟ, ᱠᱤᱝᱵᱟ ᱢᱟᱨᱮ ᱥᱮᱫᱟᱭ ᱦᱟᱲᱟᱢ ᱠᱚ ᱡᱟᱦᱟᱸ ᱠᱚ ᱪᱚᱨᱪᱟᱭᱮᱫ ᱠᱟᱱ ᱛᱟᱦᱮᱸᱜᱼᱟ, ᱥᱮ ᱱᱤᱛᱚᱝ ᱡᱟᱦᱟᱸᱭ ᱫᱚ ᱚᱵᱷᱤᱜᱽᱜᱚ ᱦᱚᱲ ᱵᱤᱵᱷᱤᱱᱱᱚ ᱯᱟᱲᱦᱟᱣ ᱠᱟᱛᱮ ᱠᱚ ᱪᱚᱨᱪᱟᱭᱮᱫ ᱠᱟᱱ ᱛᱟᱵᱚᱱᱟ ᱵᱤᱵᱷᱤᱱᱱᱚ ᱤᱭᱩᱱᱤᱵᱷᱟᱨᱥᱤᱴᱤ ᱠᱚᱨᱮ, ᱱᱩᱠᱩ ᱢᱟᱫᱽᱫᱷᱚᱢ ᱛᱮᱦᱚᱸ ᱡᱩᱫᱤ ᱱᱚᱣᱟ ᱯᱨᱟᱪᱤᱱ ᱳᱭᱛᱤᱡᱽᱡᱚ, ᱥᱚᱝᱥᱠᱨᱤᱛᱤ ᱠᱤᱝᱵᱟ ᱣᱟᱨᱰ ᱱᱚᱣᱟ ᱠᱚᱵᱚᱱ ᱥᱚᱧᱪᱚᱭ ᱫᱟᱲᱮᱭᱟᱜ ᱠᱷᱟᱱ ᱱᱚᱣᱟ ᱞᱤᱴᱟᱨᱮᱪᱟᱨ ᱢᱟᱫᱽᱫᱷᱚᱢ, ᱛᱟᱦᱚᱞᱮ ᱠᱤᱱᱛᱩ ᱟᱵᱚᱣᱟᱜ ᱱᱚᱣᱟ ᱥᱟᱶᱛᱟ ᱨᱮᱱᱟᱜ ᱠᱤᱪᱷᱩᱴᱟ ᱩᱱᱱᱚᱛᱤ ᱦᱩᱭᱩᱜᱼᱟ ᱵᱚᱞᱮ ᱤᱧ ᱢᱚᱱᱮᱭᱮᱫᱼᱟ᱾ ᱟᱪᱪᱷᱟ, ᱮᱵᱟᱨ ᱧᱮᱞᱚᱜ ᱠᱟᱱᱟ, ᱠᱤᱪᱷᱩ ᱠᱤᱪᱷᱩ ᱥᱮᱨᱮᱧ ᱵᱚᱱ ᱧᱮᱞ ᱫᱟᱲᱮᱭᱟᱜ ᱠᱟᱱᱟ, ᱢᱟᱱᱮ ᱵᱤᱥᱮᱥ ᱠᱚᱨᱮ 30ᱥᱮ ᱡᱩᱱ, ᱵᱤᱥᱥᱚ ᱟᱹᱫᱤᱵᱟᱹᱥᱤ ᱫᱤᱵᱚᱥ, ᱱᱚᱣᱟ ᱠᱚ ᱥᱚᱢᱚᱭ ᱟᱵᱚ ᱵᱚᱱ ᱥᱮᱨᱮᱧᱟ ᱠᱤᱝᱵᱟ ᱵᱚᱱ ᱟᱸᱡᱚᱢ ᱵᱟᱲᱟᱭ ᱜᱮᱭᱟ, ᱠᱮᱥᱮᱴ ᱠᱚᱨᱮ ᱦᱚᱸ ᱤᱭᱟᱹᱜ ᱜᱮᱭᱟ᱾ ᱡᱮᱜᱩᱞᱳ ᱫᱮᱥᱟত্মবোধক ᱵᱟ ᱫᱮᱥᱯᱨᱮᱢᱢᱩᱞᱚᱠ ᱠᱤᱪᱷᱩ ᱵᱳᱭ ᱦᱮᱱᱟᱜ ᱛᱟᱵᱚᱱᱟ, ᱱᱤᱭᱟᱹ ᱢᱟᱫᱽᱫᱷᱚᱢ ᱛᱮᱦᱚᱸ ᱠᱤᱪᱷᱩ ᱪᱚᱨᱪᱟ ᱪᱟᱞᱟᱜ ᱠᱟᱱᱟ ᱡᱮ ᱡᱟᱦᱟᱸᱭ ᱟᱨᱦᱚᱸ ᱚᱱᱟ ᱩᱫᱵᱩᱫᱽᱫᱷᱚ ᱦᱚᱭᱮ ᱱᱟᱣᱟ ᱛᱮ ᱫᱮᱥᱟত্মবোধক ᱠᱳᱱᱳ ᱥᱮᱨᱮᱧ ᱮ ᱪᱚᱨᱪᱟᱭᱮᱫᱟ ᱠᱤᱝᱵᱟ ᱚᱞ ᱫᱟᱭ, ᱱᱚᱣᱟ ᱦᱚᱸ ᱠᱤᱱᱛᱩ ᱢᱤᱫᱴᱮᱡ ᱠᱚᱵᱤ, ᱢᱟᱱᱮ ᱠᱚᱵᱤᱛᱛᱚ ᱥᱮᱫ ᱪᱟᱞᱟᱜ ᱨᱮᱱᱟᱜ ᱢᱤᱫᱴᱮᱡ ᱯᱨᱚᱭᱟᱥ ᱡᱚᱛᱚ ᱦᱚᱲ ᱴᱷᱮᱱ, ᱢᱟᱱᱮ ᱠᱚᱢ ᱵᱮᱥᱤ ᱡᱟᱦᱟᱸᱭ ᱠᱚ ᱚᱞᱮᱫ ᱠᱟᱱ ᱱᱩᱠᱩ ᱴᱷᱮᱱ ᱦᱚᱭᱛᱳ ᱦᱩᱭᱩᱜᱚᱜ ᱠᱟᱱ ᱛᱟᱵᱚᱱᱟ ᱟᱨᱠᱤ᱾ ᱟᱨ ᱵᱚᱨᱛᱚᱢᱟᱱᱮ ᱪᱤᱠᱤ ᱨᱮᱱᱟᱜ ᱪᱚᱨᱪᱟ ᱫᱚ ᱠᱚᱢ ᱵᱮᱥᱤ ᱡᱚᱛᱚ ᱦᱚᱲ ᱜᱮᱵᱚᱱ ᱠᱚᱨᱟᱣᱮᱫ ᱠᱟᱱ ᱜᱮᱭᱟ᱾ ᱰᱤᱡᱤᱴᱟᱞ ᱡᱩᱜᱽ ᱠᱟᱱᱟ ᱡᱮᱦᱮᱛᱩ, ᱟᱵᱚ ᱤᱧ ᱢᱮᱱᱟ ᱜᱚᱴᱟ ᱵᱤᱥᱥᱚ ᱥᱟᱦᱤᱛᱛᱚ ᱫᱤᱠ ᱞᱚᱠᱠᱷᱚ ᱵᱟᱲᱟ ᱠᱟᱛᱮ ᱵᱟᱝᱞᱟ, ᱦᱤᱱᱫᱤ, ᱤᱝᱞᱤᱥ ᱡᱚᱛᱚ ᱥᱮᱫ ᱞᱚᱠᱠᱷᱚ ᱠᱟᱛᱮ ᱟᱵᱚ ᱥᱟᱱᱛᱟᱲᱤ ᱥᱟᱦᱤᱛᱛᱚ ᱱᱚᱣᱟ ᱦᱩᱭ ᱦᱚᱪᱚᱣᱟᱱ᱾ ᱡᱩᱫᱤ ᱵᱚᱱ ᱧᱮᱞ ᱞᱮᱠᱷᱟᱱ ᱡᱮ ᱦᱤᱱᱫᱤ ᱥᱟᱦᱤᱛᱛᱚ ᱠᱷᱚᱱ ᱥᱮ ᱤᱝᱨᱮᱡᱤ ᱥᱟᱦᱤᱛᱛᱚ ᱠᱷᱚᱱ ᱚᱱᱟ ᱵᱚᱱ ᱚᱱᱩᱵᱟᱫ ᱫᱟ, ᱚᱱᱩᱵᱟᱫ ᱠᱟᱛᱮ ᱡᱩᱫᱤ ᱵᱟᱝᱞᱟ ᱥᱟᱦᱤᱛᱛᱚ ᱡᱩᱫᱤ ᱥᱚᱢᱨᱤᱫᱽᱫᱷᱚᱜ ᱠᱷᱟᱡ, ᱵᱟᱝᱞᱟ ᱥᱟᱦᱤᱛᱛᱚ ᱥᱚᱢᱨᱤᱫᱽᱫᱷᱤᱨ ᱢᱟᱫᱽᱫᱷᱚᱢᱮ ᱡᱩᱫᱤ ᱥᱳᱥᱟᱭᱴᱤ ᱨᱮᱱᱟᱜ ᱵᱷᱟᱜᱮ ᱦᱩᱭᱩᱜ ᱠᱷᱟᱡ, ᱤᱧ ᱢᱮᱱᱟ ᱦᱚᱭᱛᱳ ᱱᱚᱣᱟᱴᱟᱜ ᱦᱚᱸ ᱠᱤᱪᱷᱩ ᱚᱝᱥᱚ ᱫᱚᱨᱠᱟᱨ ᱦᱮᱱᱟᱜᱼᱟ ᱵᱚᱞᱮᱧ ᱢᱚᱱᱮᱭᱮᱫᱟ ᱟᱨᱠᱤ᱾ ᱵᱤᱥᱮᱥ ᱟᱨ ᱯᱚᱭᱮᱱᱴ ᱫᱚ ᱵᱟᱹᱧ ᱧᱮᱞ ᱫᱟᱲᱮᱭᱟᱜ ᱛᱟᱵᱚᱱᱟ, ᱟᱯᱟᱛᱚᱛᱚ ᱮᱴᱩᱠᱩ ᱜᱮ ᱢᱮᱱ ᱠᱟᱛᱮᱧ ᱪᱟᱵᱟᱭᱮᱫ ᱛᱟᱵᱚᱱᱟ᱾ ᱢᱟ ᱛᱟᱦᱚᱞᱮ ᱱᱚᱰᱮ ᱜᱮ ᱡᱚᱦᱟᱨ᱾